ᱡᱷᱟᱲᱠᱷᱚᱸᱰ ᱢᱩᱥᱞᱟᱹ ᱢᱳᱨᱪᱟ, ᱱᱚᱝᱠᱟ ᱛᱷᱟᱢᱵᱱᱮᱞ ᱨᱮᱯᱮ ᱧᱮᱞ ᱠᱮᱫ ᱛᱟᱵᱚᱱᱟ᱾ ᱟᱨ ᱚᱱᱟ ᱚᱞ ᱧᱮᱞ ᱠᱟᱛᱮ ᱟᱨ ᱪᱤᱛᱟᱹᱨ ᱧᱮᱞ ᱠᱟᱛᱮ ᱱᱚᱣᱟ ᱜᱮᱯᱮ ᱵᱩᱡᱷᱟᱹᱣ ᱠᱮᱫ ᱛᱟᱵᱚᱱᱟ ᱡᱮ ᱤᱧ ᱫᱚ ᱦᱟᱸᱜ ᱡᱟᱦᱟᱸ ᱡᱷᱟᱲᱠᱷᱚᱸᱰ ᱯᱚᱱᱚᱛ ᱨᱮᱱᱟᱜ ᱢᱤᱫᱴᱮᱱ ᱨᱟᱡᱽᱱᱳᱭᱛᱤᱠ ᱯᱟᱨᱴᱤ ᱡᱟᱦᱟᱸ ᱢᱮᱱᱟᱜᱼᱟ, ᱯᱚᱞᱤᱴᱤᱠᱟᱞ ᱯᱟᱨᱴᱤ, ᱡᱟᱦᱟᱸ ᱫᱚ ᱡᱷᱟᱲᱠᱷᱚᱸᱰ ᱢᱩᱠᱛᱤ ᱢᱳᱨᱪᱟ, JMM, ᱡᱷᱟᱢᱩᱢᱩ, ᱱᱚᱣᱟ ᱵᱟᱵᱚᱫ ᱛᱮᱜᱮᱧ ᱠᱟᱛᱷᱟᱭᱮᱫᱼᱟ᱾ ᱟᱨ ᱱᱚᱣᱟ ᱦᱚᱸ ᱯᱟᱞᱮ ᱟᱯᱮ ᱯᱮ ᱵᱩᱡᱷᱟᱹᱣ ᱠᱮᱫ ᱛᱟᱵᱚᱱᱟ ᱡᱮ ᱡᱟᱦᱟᱸᱧ ᱚᱞ ᱠᱮᱜᱼᱟ ᱡᱷᱟᱲᱠᱷᱚᱸᱰ ᱢᱩᱥᱞᱟᱹ ᱢᱳᱨᱪᱟ, ᱢᱟᱱᱮ ᱡᱷᱟᱲᱠᱷᱚᱸᱰ ᱢᱩᱠᱛᱤ ᱢᱳᱨᱪᱟ ᱜᱮ ᱤᱧ ᱫᱚ ᱡᱷᱟᱲᱠᱷᱚᱸᱰ ᱢᱩᱥᱞᱟᱹ ᱢᱳᱨᱪᱟᱧ ᱢᱮᱛᱟᱣᱟᱜ ᱠᱟᱱᱟ᱾ ᱛᱚ ᱚᱱᱠᱟ ᱫᱚ ᱦᱟᱸᱜ ᱚᱱᱟ ᱛᱷᱟᱢᱵᱱᱮᱞ ᱨᱮ ᱪᱮᱫᱟᱜ ᱤᱧ ᱚᱞ ᱠᱮᱫ ᱛᱟᱵᱚᱱᱟ, ᱛᱚ ᱚᱱᱟ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱟᱨ ᱡᱩᱫᱤ ᱯᱩᱨᱟᱹ ᱵᱷᱤᱰᱤᱭᱳ ᱵᱟᱯᱮ ᱧᱮᱞ ᱛᱟᱵᱚᱱᱟ, ᱛᱚ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱦᱚᱞᱟᱱᱟᱜ ᱵᱷᱤᱰᱤᱭᱳ ᱨᱮ ᱤᱧ ᱱᱚᱣᱟ ᱠᱟᱛᱷᱟᱧ ᱞᱟᱹᱭ ᱞᱮᱫ ᱛᱟᱵᱚᱱᱟ, ᱡᱟᱦᱟᱸ ᱫᱚ ᱤᱧ ᱢᱮᱱ ᱞᱮᱫᱼᱟ ᱡᱮ ᱱᱚᱣᱟ ᱫᱚ ᱥᱟᱱᱛᱟᱞ ᱯᱟᱨᱜᱟᱱᱟ ᱠᱟᱱᱟ ᱥᱮ ᱢᱩᱥᱞᱟᱹ ᱯᱟᱨᱜᱟᱱᱟ᱾ ᱛᱚ ᱚᱱᱟᱨᱮ ᱱᱚᱣᱟ ᱠᱟᱛᱷᱟᱧ ᱞᱟᱹᱭ ᱞᱮᱫ ᱛᱟᱵᱚᱱᱟ ᱡᱮ ᱥᱟᱱᱛᱟᱞ ᱯᱟᱨᱜᱟᱱᱟ ᱨᱮ ᱱᱤᱛᱚᱜ ᱟᱹᱰᱤᱜᱟᱱ ᱢᱩᱠᱷᱤᱭᱟᱹ ᱨᱮ ᱥᱮ ᱥᱚᱨᱯᱚᱧᱪ ᱨᱮ ᱥᱮ ᱡᱟᱦᱟᱸ ᱡᱤᱞᱟ ᱯᱚᱨᱤᱥᱚᱫᱽ ᱨᱮ ᱢᱩᱥᱞᱤᱢ ᱥᱚᱢᱟᱡᱽ ᱨᱮᱱ ᱦᱚᱲ ᱚᱸᱰᱮ ᱠᱚ ᱨᱟᱡᱽ ᱮᱫᱼᱟ ᱠᱚ᱾ ᱟᱠᱚ ᱟᱹᱫᱤᱵᱟᱹᱥᱤ ᱠᱩᱲᱤ ᱜᱤᱫᱽᱨᱟᱹ ᱠᱚ ᱵᱟᱯᱞᱟ ᱟᱠᱟᱫ ᱠᱚᱣᱟ ᱟᱨ ᱩᱱᱠᱩ ᱢᱩᱠᱷᱤᱭᱟᱹ ᱨᱮ ᱥᱮ ᱥᱚᱨᱯᱚᱧᱪ ᱨᱮ ᱥᱮ ᱡᱤᱞᱟ ᱯᱚᱨᱤᱥᱚᱫᱽ ᱨᱮᱠᱚ ᱛᱤᱸᱜᱩ ᱠᱮᱫ ᱠᱚᱣᱟ ᱟᱨ ᱩᱱᱠᱩ ᱜᱮᱠᱚ ᱡᱤᱛᱠᱟᱹᱨ ᱟᱠᱟᱱᱟ᱾ ᱟᱨ ᱱᱚᱣᱟ ᱜᱮ ᱠᱟᱛᱷᱟ ᱜᱤᱧ ᱞᱟᱹᱭ ᱞᱮᱜᱼᱟ ᱡᱮ ᱱᱤᱛᱚᱜ ᱦᱟᱸᱜ ᱩᱱᱠᱩ MP MLA ᱨᱮᱦᱚᱸ ᱩᱱᱠᱩ ᱡᱤᱛᱠᱟᱹᱨᱚᱜ ᱨᱮᱱᱟᱜ ᱠᱚ ᱠᱩᱨᱩᱢᱩᱴᱩᱭᱮᱫᱼᱟ, ᱥᱮ MP MLA ᱨᱮᱦᱚᱸ ᱛᱤᱸᱜᱩ ᱨᱮᱱᱟᱜ ᱩᱱᱠᱩ ᱯᱞᱟᱱ ᱠᱚ ᱵᱮᱱᱟᱣ ᱟᱠᱟᱫᱼᱟ᱾ ᱟᱨ ᱚᱱᱮᱧ ᱞᱟᱹᱭ ᱞᱮᱫ ᱞᱮᱠᱟ ᱢᱤᱫᱴᱮᱱ ᱢᱟᱨᱤᱭᱟᱢ ᱢᱟᱨᱟᱱᱰᱤ, ᱡᱟᱦᱟᱸᱭ ᱫᱚ ᱨᱟᱡᱽᱢᱟᱦᱟᱞ ᱞᱳᱠᱥᱚᱵᱷᱟ ᱪᱷᱮᱛᱨᱚ ᱠᱷᱚᱱ ᱵᱚᱦᱩᱡᱚᱱ ᱥᱚᱢᱟᱡᱽ ᱯᱟᱨᱴᱤ ᱠᱷᱚᱱ ᱢᱤᱫᱴᱮᱱ ᱱᱮᱥ ᱮ ᱛᱤᱸᱜᱩ ᱞᱮᱱᱟ᱾ ᱛᱚ ᱤᱧ ᱱᱚᱣᱟ ᱜᱤᱧ ᱢᱮᱱ ᱞᱮᱜᱼᱟ ᱡᱮ ᱱᱤᱛᱚᱜ ᱢᱩᱠᱷᱤᱭᱟᱹ ᱠᱚᱨᱮ ᱩᱱᱠᱩ ᱠᱚ ᱡᱤᱛᱟᱹᱜ ᱠᱟᱱᱟ, ᱡᱟᱦᱟᱸᱭ ᱨᱮᱱ ᱵᱟᱵᱟ ᱦᱚᱲ ᱢᱩᱥᱞᱟᱹ ᱠᱟᱱᱟᱭ ᱥᱮ ᱫᱤᱠᱩ ᱠᱟᱱᱟᱭ, ᱟᱨ ᱩᱱᱤ ᱟᱭᱳ ᱦᱚᱲᱮ ᱡᱤᱛᱟᱹᱜ ᱠᱟᱱᱟ ᱡᱟᱦᱟᱸ ᱢᱩᱠᱷᱤᱭᱟᱹ ᱠᱚᱨᱮ, ᱛᱚ ᱟᱜᱟᱢ ᱫᱤᱱ ᱨᱮ ᱱᱚᱝᱠᱟ ᱦᱚᱸ ᱦᱩᱭ ᱫᱟᱲᱮᱭᱟᱜᱼᱟ ᱡᱮ ᱵᱤᱫᱷᱟᱭᱚᱠ ᱨᱮᱦᱚᱸ ᱥᱮ ᱟᱨᱦᱚᱸ ᱡᱟᱦᱟᱸ MP ᱨᱮᱦᱚᱸ, ᱥᱟᱝᱥᱚᱫ ᱨᱮᱦᱚᱸ ᱦᱟᱸᱜ ᱩᱱᱠᱩ ᱟᱭᱳ ᱦᱚᱲ ᱠᱚ ᱡᱤᱛᱟᱹᱜᱼᱟ, ᱡᱟᱦᱟᱸᱭ ᱫᱚ ᱫᱤᱠᱩ ᱴᱷᱮᱱ ᱠᱚ ᱡᱟᱶᱟᱭ ᱠᱟᱱᱟ, ᱢᱩᱥᱞᱟᱹ ᱴᱷᱮᱱ ᱠᱚ ᱡᱟᱶᱟᱭ ᱠᱟᱱᱟ᱾ ᱟᱨ ᱱᱚᱝᱠᱟ ᱠᱟᱛᱮ ᱢᱤᱫ ᱫᱤᱱ ᱫᱚ ᱦᱟᱸᱜ ᱟᱵᱚ ᱡᱚᱛᱚ ᱦᱚᱠ ᱟᱹᱭᱫᱟᱹᱨ ᱠᱚ ᱨᱮᱡ ᱪᱟᱵᱟ ᱵᱚᱱᱟ᱾ ᱟᱨᱤᱧ ᱞᱟᱹᱭ ᱞᱮᱜᱼᱟ ᱡᱮ ᱱᱚᱣᱟ ᱠᱷᱚᱱ ᱚᱠᱟ ᱞᱮᱠᱟ ᱠᱟᱛᱮ ᱵᱚᱱ ᱵᱟᱧᱪᱟᱜᱼᱟ, ᱚᱱᱟ ᱞᱟᱹᱜᱤᱫ ᱠᱚᱢᱮᱱᱴ ᱛᱟᱵᱚᱱ ᱯᱮ᱾ ᱛᱚ ᱟᱹᱰᱤᱜᱟᱱ ᱦᱚᱲ ᱠᱚ ᱠᱚᱢᱮᱱᱴ ᱟᱠᱟᱜᱼᱟ᱾ ᱛᱚ ᱤᱧ ᱱᱚᱣᱟ ᱠᱚᱢᱮᱱᱴ ᱤᱧ ᱧᱮᱞ ᱵᱟᱲᱟ ᱠᱮᱜᱼᱟ, ᱡᱚᱛᱚ ᱠᱚᱢᱮᱱᱴ ᱤᱧ ᱧᱮᱞ ᱠᱮᱜᱼᱟ, ᱢᱮᱱᱠᱷᱟᱱ ᱱᱤᱛᱚᱜ ᱤᱧ ᱴᱷᱮᱱ ᱢᱳᱵᱟᱭᱤᱞ ᱵᱟᱹᱱᱩᱜᱼᱟ, ᱮᱠᱥᱴᱨᱟ ᱢᱳᱵᱟᱭᱤᱞ, ᱚᱱᱟ ᱠᱷᱟᱹᱛᱤᱨ ᱛᱮ ᱵᱟᱹᱧ ᱞᱟᱹᱭ ᱫᱟᱲᱮᱭᱟᱯᱮ ᱠᱟᱱᱟ᱾ ᱢᱮᱱᱠᱷᱟᱱ ᱡᱟᱦᱟᱸᱧ ᱫᱤᱥᱟᱹᱭᱮᱜᱼᱟ, ᱚᱱᱟ ᱠᱚᱜᱮᱧ ᱞᱟᱹᱭᱟ᱾ ᱛᱚ ᱡᱟᱹᱥᱛᱤ ᱫᱚ ᱦᱟᱸᱜ ᱱᱚᱝᱠᱟ ᱫᱚ ᱵᱟᱠᱚ ᱠᱚᱢᱮᱱᱴ ᱞᱮᱜᱼᱟ ᱡᱮ ᱪᱮᱫ ᱞᱮᱠᱟ ᱠᱟᱛᱮ ᱵᱚᱱ ᱵᱟᱧᱪᱟᱣ ᱫᱟᱲᱮᱭᱟᱜᱼᱟ᱾ ᱵᱤᱪᱠᱚᱢ ᱟᱹᱰᱤᱜᱟᱱ ᱦᱚᱲ ᱱᱚᱝᱠᱟ ᱠᱚ ᱠᱚᱢᱮᱱᱴ ᱠᱮᱫ ᱛᱟᱵᱚᱱᱟ, ᱡᱟᱦᱟᱸᱭ ᱫᱚ ᱦᱟᱸᱜ ᱱᱚᱣᱟ ᱞᱟᱹᱜᱤᱫ ᱛᱮᱫᱚ ᱡᱟᱦᱟᱸᱭ ᱪᱟᱦᱮ ᱢᱩᱠᱷᱤᱭᱟᱹ ᱨᱮ, ᱪᱟᱦᱮ ᱥᱚᱨᱯᱚᱧᱪ ᱨᱮ, ᱪᱟᱦᱮ ᱡᱤᱞᱟ ᱯᱚᱨᱤᱥᱚᱫᱽ ᱨᱮ, ᱪᱟᱦᱮ ᱮᱢᱯᱤ ᱮᱢᱮᱞᱮ ᱨᱮ ᱡᱟᱦᱟᱸ ᱢᱩᱥᱞᱟᱹ ᱠᱚ ᱛᱤᱸᱜᱩᱱ ᱠᱟᱱᱟ ᱥᱮ ᱠᱚ ᱡᱟᱦᱟᱸ ᱠᱚ ᱡᱤᱛᱠᱟᱹᱨᱚᱜ ᱠᱟᱱᱟ, ᱚᱱᱟ ᱞᱟᱹᱜᱤᱫ ᱛᱮᱫᱚ ᱫᱳᱥ ᱫᱚᱠᱚ ᱫᱳᱥ ᱠᱮᱫᱮᱭᱟ ᱡᱷᱟᱲᱠᱷᱚᱸᱰ ᱢᱩᱠᱛᱤ ᱢᱳᱨᱪᱟ, ᱩᱱᱤ ᱜᱮᱠᱚ ᱫᱳᱥ ᱠᱮᱫᱮᱭᱟ᱾ ᱟᱨ ᱚᱱᱟ ᱥᱟᱶᱛᱮ ᱤᱧ ᱡᱟᱦᱟᱸ ᱚᱱᱟᱨᱤᱧ ᱠᱟᱛᱷᱟ ᱞᱮᱜᱼᱟ, ᱡᱟᱦᱟᱸ ᱦᱤᱱᱫᱤ ᱛᱮ ᱡᱟᱦᱟᱸ ᱱᱤᱭᱩᱡᱽ ᱛᱟᱦᱮᱸ ᱠᱟᱱᱟ, ᱚᱱᱟᱧ ᱯᱟᱲᱦᱟᱣ ᱞᱮᱜᱼᱟ ᱡᱮ ᱵᱟᱝᱞᱟᱫᱮᱥ ᱥᱮᱫ ᱠᱷᱚᱱ ᱦᱚᱸ ᱟᱹᱰᱤᱜᱟᱱ ᱱᱚᱰᱮ ᱠᱚ ᱵᱚᱞᱚ ᱟᱠᱟᱱᱟ᱾ ᱡᱟᱦᱟᱸ ᱢᱩᱥᱞᱤᱢ ᱠᱚ, ᱨᱳᱦᱤᱝᱜᱭᱟ ᱢᱩᱥᱞᱤᱢ, ᱮᱴᱟᱜ ᱫᱤᱥᱚᱢ ᱨᱮᱱ ᱢᱩᱥᱞᱤᱢ ᱱᱚᱰᱮ ᱠᱚ ᱵᱚᱞᱚ ᱟᱠᱟᱱᱟ᱾ ᱟᱨ ᱥᱮ ᱱᱚᱰᱮᱱ ᱠᱚ ᱢᱩᱥᱞᱤᱢᱟᱜ ᱦᱚᱸ ᱡᱟᱦᱟᱸ ᱡᱚᱱᱥᱚᱝᱠᱷᱟ ᱠᱟᱱᱟ, ᱚᱱᱟ ᱟᱹᱰᱤ ᱜᱮ ᱡᱟᱹᱥᱛᱤ ᱤᱫᱤᱜ ᱠᱟᱱᱟ᱾ ᱟᱨ ᱥᱮ ᱮᱴᱟᱜ ᱡᱟᱹᱛᱤᱭᱟᱜ ᱱᱚᱰᱮ ᱥᱟᱱᱛᱟᱞ ᱯᱟᱨᱜᱟᱱᱟ ᱮᱴᱟᱜ ᱡᱟᱹᱛᱤᱭᱟᱜ ᱫᱷᱟᱠ ᱵᱟᱹᱲᱛᱤᱜ ᱠᱟᱱᱟ᱾ ᱩᱱᱠᱩ ᱟᱵᱚ ᱟᱹᱫᱤᱵᱟᱹᱥᱤ ᱠᱷᱚᱱ ᱦᱚᱸ ᱯᱟᱣᱟᱨᱯᱷᱩᱞ ᱩᱱᱠᱩ ᱜᱮᱠᱚ ᱦᱩᱭᱩᱜ ᱠᱟᱱᱟ ᱵᱟᱹᱭ ᱵᱟᱹᱭ ᱛᱮ᱾ ᱟᱫᱚ ᱚᱱᱟ ᱞᱟᱹᱜᱤᱫ ᱛᱮ ᱟᱹᱰᱤᱜᱟᱱ ᱦᱚᱲ ᱱᱚᱝᱠᱟ ᱠᱚ ᱠᱚᱢᱮᱱᱴ ᱠᱮᱫ ᱛᱟᱵᱚᱱᱟ, ᱟᱹᱰᱤᱜᱟᱱ ᱵᱚᱭᱦᱟ ᱠᱚ, ᱡᱮ ᱱᱚᱣᱟ ᱞᱟᱹᱜᱤᱫ ᱫᱚ ᱥᱤᱫᱷᱟᱹ ᱥᱤᱫᱷᱤ ᱡᱤᱢᱢᱮᱣᱟᱨ ᱢᱮᱱᱟᱭᱟ ᱡᱷᱟᱲᱠᱷᱚᱸᱰ ᱢᱩᱠᱛᱤ ᱢᱳᱨᱪᱟ, ᱡᱟᱦᱟᱸᱭ ᱫᱚ ᱟᱹᱰᱤ ᱫᱤᱱ ᱠᱷᱚᱱ ᱱᱚᱰᱮ ᱥᱟᱥᱚᱱᱮᱜᱼᱟ᱾ ᱟᱨ ᱚᱱᱠᱟ ᱜᱮ ᱢᱤᱫᱴᱮᱱ ᱵᱚᱭᱦᱟ ᱫᱚ ᱱᱚᱣᱟᱭ ᱠᱚᱢᱮᱱᱴ ᱠᱮᱜᱼᱟ ᱡᱮ ᱡᱷᱟᱲᱠᱷᱚᱸᱰ ᱢᱩᱠᱛᱤ ᱢᱳᱨᱪᱟ ᱫᱚ ᱪᱮᱫᱟᱜ ᱥᱮ ᱢᱩᱥᱞᱤᱢ ᱠᱚᱭ ᱥᱟᱯᱳᱨᱴ ᱠᱚ ᱠᱟᱱᱟ, ᱮᱴᱟᱜ ᱡᱟᱹᱛᱤ ᱠᱚᱭ ᱥᱟᱯᱳᱨᱴ ᱠᱚ ᱠᱟᱱᱟ, ᱱᱩᱭ ᱠᱷᱟᱹᱛᱤᱨ ᱛᱮᱜᱮ ᱱᱚᱝᱠᱟ ᱦᱩᱭᱩᱜ ᱠᱟᱱᱟ ᱡᱮ ᱱᱚᱰᱮ ᱮᱢᱯᱤ, ᱮᱢᱮᱞᱮ ᱥᱮ ᱢᱩᱠᱷᱤᱭᱟᱹ ᱠᱚᱨᱮ ᱱᱩᱠᱩ ᱫᱤᱠᱩ ᱠᱚ ᱡᱤᱛᱟᱹᱜ ᱠᱟᱱᱟ, ᱢᱩᱥᱚᱞᱢᱟᱱ ᱠᱚ ᱡᱤᱛᱟᱹᱜ ᱠᱟᱱᱟ, ᱢᱩᱥᱚᱞᱢᱟᱱ ᱪᱮᱛᱟᱱ ᱨᱮ ᱱᱩᱠᱩᱣᱟᱜ ᱥᱟᱯᱳᱨᱴ ᱢᱮᱱᱟᱜᱼᱟ ᱡᱷᱟᱲᱠᱷᱚᱸᱰ ᱢᱩᱠᱛᱤ ᱢᱳᱨᱪᱟ᱾ ᱚᱱᱟ ᱤᱭᱟᱹᱛᱮ ᱩᱱᱤ ᱠᱚᱢᱮᱱᱴ ᱠᱮᱜᱼᱟ ᱡᱮ ᱱᱚᱣᱟ ᱫᱚ ᱡᱷᱟᱲᱠᱷᱚᱸᱰ ᱢᱩᱠᱛᱤ ᱢᱳᱨᱪᱟ ᱫᱚ ᱵᱟᱝ, ᱡᱷᱟᱲᱠᱷᱚᱸᱰ ᱢᱩᱥᱞᱟᱹ ᱢᱳᱨᱪᱟ ᱢᱮᱱ ᱞᱟᱹᱠᱛᱤ ᱠᱟᱱᱟ᱾ ᱛᱚᱵᱮ ᱱᱚᱣᱟ ᱵᱟᱵᱚᱫ ᱛᱮᱜᱮ ᱫᱮᱞᱟ ᱠᱟᱹᱡ ᱨᱟᱹᱭ ᱵᱚᱱ ᱮᱢᱟ᱾ ᱛᱚ ᱤᱧᱟᱹᱜ ᱦᱩᱫᱤᱥ ᱫᱚ ᱱᱚᱣᱟ ᱠᱟᱱᱟ ᱵᱚᱭᱦᱟ, ᱡᱮ ᱡᱟᱦᱟᱸ ᱟᱯᱮ ᱯᱮ ᱢᱮᱱᱮᱜᱼᱟ ᱡᱮ ᱰᱟᱭᱨᱮᱠᱴᱞᱤ ᱡᱮ ᱚᱱᱟ ᱨᱮᱫᱚ ᱫᱳᱥ ᱢᱮᱱᱟᱜᱼᱟ ᱡᱷᱟᱲᱠᱷᱚᱸᱰ ᱢᱩᱠᱛᱤ ᱢᱳᱨᱪᱟᱣᱟᱜ, ᱛᱚ ᱤᱧ ᱫᱚ ᱚᱱᱟ ᱫᱚ ᱦᱟᱸᱜ ᱫᱳᱥ ᱫᱚ ᱡᱷᱟᱲᱠᱷᱚᱸᱰ ᱢᱩᱠᱛᱤ ᱢᱳᱨᱪᱟᱣᱟᱜ ᱫᱚ ᱯᱩᱨᱟᱹᱯᱩᱨᱤ ᱫᱚ ᱵᱟᱹᱧ ᱢᱟᱱᱟᱣᱟ᱾ ᱪᱮᱫᱟᱜ ᱥᱮ ᱡᱷᱟᱲᱠᱷᱚᱸᱰ ᱢᱩᱠᱛᱤ ᱢᱳᱨᱪᱟ ᱱᱚᱰᱮ ᱠᱷᱚᱱᱮ ᱡᱤᱛᱠᱟᱹᱨᱚᱜ ᱠᱟᱱᱟ, ᱛᱚ ᱩᱱᱤ ᱫᱚ ᱵᱤᱠᱟᱥ ᱞᱟᱹᱜᱤᱫ ᱠᱚ ᱡᱤᱛᱠᱟᱹᱨ ᱤᱫᱤ ᱠᱟᱱᱟ᱾ ᱱᱚᱰᱮ ᱠᱷᱚᱱ ᱩᱱᱤ ᱠᱚ ᱱᱚᱣᱟ ᱠᱷᱟᱹᱛᱤᱨ ᱛᱮᱠᱚ ᱡᱤᱛᱠᱟᱹᱨ ᱤᱫᱤ ᱠᱟᱱᱟ ᱡᱮ ᱩᱱᱤ ᱫᱚ ᱟᱵᱚᱣᱟᱜ ᱯᱟᱨᱴᱤ ᱠᱟᱱᱟᱭ, ᱟᱜᱼᱥᱟᱨ ᱫᱚ ᱟᱵᱚᱣᱟᱜ ᱠᱟᱱᱟ, ᱚᱱᱠᱟ ᱠᱟᱛᱮ ᱠᱚ ᱡᱤᱛᱠᱟᱹᱨ ᱤᱫᱤ ᱠᱟᱱᱟ᱾ ᱦᱮᱸ, ᱱᱚᱣᱟ ᱫᱚᱧ ᱢᱮᱱ ᱜᱮᱭᱟ ᱡᱮ ᱟᱹᱰᱤᱜᱟᱱ ᱟᱵᱚᱣᱟᱜ ᱟᱵᱚᱣᱟᱜ ᱠᱟᱛᱮ ᱦᱚᱸᱠᱚ ᱵᱷᱳᱴ ᱮᱜᱼᱟ ᱠᱚ, ᱵᱟᱠᱚ ᱧᱮᱞᱮᱜᱼᱟ ᱡᱮ ᱪᱮᱫ ᱵᱤᱠᱟᱥ ᱦᱩᱭᱩᱜ ᱠᱟᱱᱟ ᱵᱟᱝ ᱦᱩᱭᱩᱜ ᱠᱟᱱᱟ᱾ ᱢᱮᱱᱠᱷᱟᱱ ᱡᱟᱦᱟᱸ ᱢᱩᱠᱷᱤᱭᱟᱹ ᱨᱮ ᱩᱱᱠᱩ ᱠᱚ ᱡᱤᱛᱟᱹᱜ ᱠᱟᱱᱟ ᱥᱮ ᱥᱚᱨᱯᱚᱧᱪ ᱨᱮᱠᱚ ᱡᱤᱛᱟᱹᱜ ᱠᱟᱱᱟ ᱥᱮ ᱡᱟᱦᱟᱸ ᱱᱤᱛᱚᱜ ᱮᱢᱯᱤ ᱮᱢᱮᱞᱮ ᱨᱮᱦᱚᱸ ᱠᱚ ᱛᱤᱸᱜᱩᱱ ᱞᱟᱹᱜᱤᱫ, ᱡᱮᱞᱟ ᱯᱚᱨᱤᱥᱚᱫᱽ ᱨᱮᱢᱟ ᱠᱚ ᱡᱤᱛᱠᱟᱹᱨ ᱟᱠᱟᱱ ᱜᱮ, ᱛᱚ ᱚᱱᱟ ᱨᱮᱫᱚ ᱦᱟᱸᱜ ᱡᱷᱟᱲᱠᱷᱚᱸᱰ ᱢᱩᱠᱛᱤ ᱢᱳᱨᱪᱟ ᱥᱮ ᱡᱟᱦᱟᱱ ᱯᱟᱨᱴᱤᱭᱟᱜ ᱫᱚ ᱡᱟᱦᱟᱱ ᱫᱳᱥ ᱜᱮ ᱵᱟᱹᱱᱩᱜᱼᱟ᱾ ᱪᱮᱫᱟᱜ ᱥᱮ ᱚᱱᱟ ᱫᱚ ᱟᱵᱚᱣᱟᱜ ᱫᱳᱥ ᱢᱮᱱᱟᱜᱼᱟ, ᱟᱵᱚ ᱩᱱᱠᱩ ᱵᱷᱳᱴ ᱵᱚᱱ ᱮᱢᱟ ᱠᱚ ᱠᱟᱱᱟ᱾ ᱡᱟᱦᱟᱸᱭ ᱮᱴᱟᱜ ᱡᱟᱹᱛᱤ ᱨᱮᱠᱚ ᱡᱟᱶᱟᱭ ᱠᱟᱱᱟ ᱟᱨ ᱩᱱᱠᱩ ᱠᱚ ᱛᱤᱸᱜᱩᱱ ᱠᱟᱱᱟ ᱟᱨ ᱩᱱᱠᱩ ᱢᱩᱥᱞᱟᱹ ᱠᱚ ᱥᱮ ᱮᱴᱟᱜ ᱡᱟᱹᱛᱤ ᱠᱚ ᱯᱨᱚᱪᱟᱨ ᱞᱟᱹᱜᱤᱫ ᱛᱮᱠᱚ ᱦᱤᱡᱩᱜ ᱠᱟᱱᱟ, ᱩᱱᱠᱩ ᱵᱚᱱ ᱯᱟᱹᱛᱭᱟᱹᱣ ᱟᱠᱚ ᱠᱟᱱᱟ, ᱛᱚ ᱫᱳᱥ ᱫᱚ ᱚᱠᱚᱭᱟᱜ ᱠᱟᱱᱟ? ᱫᱳᱥ ᱫᱚ ᱟᱵᱚᱣᱟᱜ ᱠᱟᱱ ᱜᱮᱭᱟ᱾ ᱯᱟᱨᱴᱤᱭᱟᱜ ᱫᱚ ᱪᱮᱫ ᱦᱚᱸ ᱫᱳᱥ ᱫᱚ ᱵᱟᱝ ᱠᱟᱱᱟ᱾ ᱯᱟᱨᱴᱤ ᱫᱚᱭ ᱪᱤᱠᱟᱹᱭᱟ? ᱩᱱᱤ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱟᱨ ᱡᱮᱢᱚᱱ ᱤᱧ ᱢᱮᱱᱮᱫ ᱠᱮᱜᱼᱟ ᱡᱮ ᱵᱷᱟᱨᱚᱛ ᱫᱤᱥᱚᱢ ᱨᱮᱱᱟᱜ ᱥᱮ ᱥᱚᱝᱵᱤᱫᱷᱟᱱ ᱨᱮᱱᱟᱜ ᱟᱹᱭᱤᱱ ᱨᱮ ᱱᱚᱣᱟ ᱚᱞ ᱢᱮᱱᱟᱜᱼᱟ ᱡᱮ ᱡᱟᱦᱟᱸᱭ ᱦᱚᱲ ᱜᱮ ᱩᱱᱤᱭᱟᱜ ᱡᱟᱹᱛᱤ ᱫᱚ ᱛᱤᱥ ᱦᱚᱸ ᱵᱟᱝ ᱵᱚᱫᱚᱞᱚᱜᱼᱟ, ᱪᱟᱦᱮ ᱩᱱᱤ ᱠᱨᱤᱥᱪᱟᱱ ᱫᱷᱚᱨᱚᱢᱮ ᱟᱯᱱᱟᱨ, ᱪᱟᱦᱮ ᱵᱳᱫᱽᱫᱷᱚ ᱫᱷᱚᱨᱚᱢᱮ ᱟᱯᱱᱟᱨ, ᱥᱮ ᱢᱩᱥᱞᱤᱢ ᱫᱷᱚᱨᱚᱢᱮ ᱟᱯᱱᱟᱨ, ᱡᱟᱦᱟᱱᱟᱜ ᱫᱷᱚᱨᱚᱢ ᱜᱮ ᱟᱯᱱᱟᱨ, ᱢᱮᱱᱠᱷᱟᱱ ᱟᱹᱭᱤᱱ ᱨᱮ ᱚᱞ ᱢᱮᱱᱟᱜᱼᱟ, ᱡᱟᱦᱟᱸ ᱥᱚᱝᱵᱤᱫᱷᱟᱱ ᱨᱮ ᱚᱞ ᱢᱮᱱᱟᱜᱼᱟ, ᱩᱱᱤᱭᱟᱜ ᱡᱟᱹᱛᱤ ᱫᱚ ᱛᱤᱥ ᱜᱮ ᱵᱟᱝ ᱵᱚᱫᱚᱞᱚᱜᱼᱟ᱾ ᱟᱨ ᱟᱹᱫᱤᱵᱟᱹᱥᱤ ᱫᱚ ᱡᱟᱦᱟᱱ ᱫᱷᱚᱨᱚᱢ ᱜᱮᱠᱚ ᱢᱟᱱᱟᱣ ᱫᱟᱲᱮᱭᱟᱜᱼᱟ, ᱱᱚᱣᱟ ᱚᱱᱟᱨᱮ ᱚᱞ ᱢᱮᱱᱟᱜᱼᱟ᱾ ᱚᱱᱟ ᱠᱷᱟᱹᱛᱤᱨ ᱛᱮ ᱱᱩᱭ ᱫᱚ ᱪᱮᱫ ᱮ ᱪᱤᱠᱟᱹᱭᱟ? ᱡᱷᱟᱲᱠᱷᱚᱸᱰ ᱢᱩᱠᱛᱤ ᱢᱳᱨᱪᱟ ᱫᱚ ᱪᱮᱫ ᱮ ᱪᱤᱠᱟᱹᱭᱟ? ᱛᱚ ᱤᱧ ᱫᱚ ᱱᱚᱣᱟ ᱜᱮ ᱢᱮᱱ ᱥᱟᱱᱟᱭᱮᱫᱤᱧ ᱠᱟᱱᱟ ᱱᱚᱣᱟ ᱵᱷᱤᱰᱤᱭᱳ ᱛᱟᱞᱟ ᱛᱮᱫᱚ, ᱡᱮ ᱡᱷᱟᱲᱠᱷᱚᱸᱰ ᱢᱩᱠᱛᱤ ᱢᱳᱨᱪᱟᱣᱟᱜ ᱫᱚ ᱱᱚᱣᱟ ᱨᱮᱫᱚ ᱡᱟᱦᱟᱱ ᱫᱳᱥ ᱫᱚ ᱤᱧ ᱫᱚ ᱵᱟᱹᱧ ᱧᱮᱞ ᱩᱨᱩᱢᱮᱜᱼᱟ᱾ ᱟᱨ ᱡᱷᱟᱲᱠᱷᱚᱸᱰ ᱢᱩᱠᱛᱤ ᱢᱳᱨᱪᱟ, ᱡᱟᱦᱟᱸ ᱡᱷᱟᱲᱠᱷᱚᱸᱰ ᱢᱩᱥᱞᱟᱹ ᱢᱳᱨᱪᱟ ᱡᱟᱦᱟᱸᱭ ᱜᱟᱛᱮᱭ ᱚᱞᱮᱜᱼᱟ, ᱚᱱᱟ ᱦᱚᱸ ᱵᱟᱝ ᱵᱮᱥ ᱜᱮ ᱚᱞᱮᱜᱼᱟ, ᱚᱱᱠᱟ ᱫᱚ ᱵᱟᱝ ᱢᱮᱱ ᱞᱟᱹᱠᱛᱤ ᱠᱟᱱᱟ᱾ ᱪᱮᱫᱟᱜ ᱥᱮ ᱱᱩᱭ ᱫᱚ ᱡᱚᱛᱚ ᱦᱚᱲ ᱜᱮ ᱥᱚᱢᱟᱱ ᱵᱷᱟᱵᱽᱛᱮ ᱧᱮᱞᱮᱫ ᱠᱚᱣᱟ᱾ ᱦᱮᱸ, ᱱᱚᱝᱠᱟ ᱦᱩᱭ ᱫᱟᱲᱮᱭᱟᱜᱼᱟ ᱡᱮ ᱩᱱᱠᱩ ᱡᱟᱦᱟᱸ ᱩᱨᱫᱩ ᱴᱤᱪᱟᱨ ᱨᱮᱱᱟᱜ ᱵᱟᱦᱟᱞᱤ ᱞᱟᱹᱜᱤᱫ ᱛᱮ ᱵᱷᱮᱠᱮᱱᱥᱤ ᱩᱰᱩᱠ ᱠᱟᱜᱼᱟ, ᱢᱮᱱᱠᱷᱟᱱ ᱥᱟᱱᱛᱟᱲ ᱴᱤᱪᱟᱨ ᱨᱮᱱᱟᱜ ᱵᱟᱦᱟᱞᱤ ᱞᱟᱹᱜᱤᱫ ᱛᱮ ᱵᱷᱮᱠᱮᱱᱥᱤ ᱵᱟᱭ ᱩᱰᱩᱠ ᱠᱟᱜᱼᱟ᱾ ᱟᱨ ᱱᱤᱛᱚᱜ ᱚᱱᱠᱟ ᱯᱨᱚᱠᱨᱤᱭᱟ ᱪᱟᱞᱟᱜ ᱠᱟᱱᱟ, ᱢᱮᱱᱮᱫᱼᱟ ᱠᱚ ᱩᱰᱩᱠ ᱦᱚᱸᱠᱚ ᱩᱰᱩᱠ ᱫᱟᱲᱮᱭᱟᱜᱼᱟ᱾ ᱥᱮ ᱟᱨᱦᱚᱸ ᱟᱵᱚ ᱞᱟᱹᱜᱤᱫ ᱛᱮ ᱡᱟᱦᱟᱸ ᱛᱤᱱᱟᱹᱜ ᱠᱟᱹᱢᱤ ᱫᱚᱨᱠᱟᱨ ᱠᱟᱱᱟ, ᱟᱵᱚ ᱡᱮᱢᱚᱱ ᱟᱵᱚᱣᱟᱜ ᱯᱟᱨᱴᱤ ᱵᱚᱱ ᱢᱟᱱᱟᱣ ᱮᱫᱟ, ᱚᱱᱟ ᱞᱮᱠᱟᱛᱮ ᱡᱟᱦᱟᱸ ᱛᱤᱱᱟᱹᱜ ᱠᱟᱹᱢᱤ ᱫᱚᱨᱠᱟᱨ ᱠᱟᱱᱟ, ᱩᱱᱟᱹᱜ ᱫᱚ ᱯᱟᱞᱮ ᱵᱟᱭ ᱠᱟᱹᱢᱤ ᱫᱟᱲᱮ ᱠᱟᱫᱟ᱾ ᱢᱮᱱᱠᱷᱟᱱ ᱮᱱᱛᱮ ᱨᱮᱦᱚᱸ ᱡᱟᱦᱟᱸ ᱱᱤᱛᱚᱜ ᱟᱜ ᱡᱟᱦᱟᱸ ᱴᱚᱯᱤᱠ ᱨᱮ ᱡᱟᱦᱟᱸ ᱵᱚᱱ ᱜᱟᱞᱢᱟᱨᱟᱣ ᱮᱫᱟ, ᱚᱱᱟ ᱴᱚᱯᱤᱠ ᱨᱮᱫᱚ ᱱᱩᱭᱟᱜ ᱫᱚ ᱵᱟᱝ ᱫᱳᱥ ᱞᱮᱠᱟᱜᱤᱧ ᱵᱩᱡᱷᱟᱹᱣᱮᱫᱼᱟ᱾ ᱪᱮᱫᱟᱜ ᱥᱮ ᱩᱱᱤᱭᱟᱜ ᱫᱚ ᱪᱮᱫ ᱠᱚᱱᱴᱨᱳᱞ? ᱟᱨ ᱡᱩᱫᱤ ᱩᱱᱠᱩ ᱮᱢᱯᱤ, ᱮᱢᱮᱞᱮ ᱨᱮ ᱥᱮ ᱱᱚᱛᱮ ᱢᱩᱠᱷᱤᱭᱟᱹ ᱥᱚᱨᱯᱚᱧᱪ ᱥᱮ ᱡᱮᱞᱟ ᱯᱚᱨᱤᱥᱚᱫᱽ ᱨᱮᱠᱚ ᱛᱤᱸᱜᱩᱱ ᱠᱟᱱᱟ, ᱛᱚ ᱡᱷᱟᱲᱠᱷᱚᱸᱰ ᱢᱩᱠᱛᱤ ᱢᱳᱨᱪᱟ ᱫᱚ ᱪᱮᱫ ᱮ ᱪᱤᱠᱟᱹ ᱫᱟᱲᱮᱭᱟᱜᱼᱟ? ᱚᱱᱟ ᱟᱯᱮ ᱞᱟᱹᱭ ᱛᱟᱵᱚᱱ ᱯᱮ᱾ ᱪᱮᱫ ᱞᱮᱠᱟ ᱠᱟᱛᱮ ᱩᱱᱠᱩᱭ ᱨᱚᱠᱟᱣ ᱫᱟᱲᱮᱭᱟᱠᱚᱣᱟ? ᱪᱮᱫ ᱩᱱᱤ ᱢᱟᱱᱮ ᱨᱟᱡᱽᱱᱤᱛᱤᱠ ᱯᱟᱨᱴᱤ ᱠᱟᱱᱟᱭ, ᱱᱚᱰᱮ ᱡᱷᱟᱲᱠᱷᱚᱸᱰ ᱫᱤᱥᱚᱢ ᱵᱟᱧᱪᱟᱣ ᱞᱟᱹᱜᱤᱫ ᱛᱮ ᱯᱟᱨᱴᱤ ᱠᱟᱱᱟᱭ, ᱪᱮᱫ ᱩᱱᱤ ᱡᱟᱦᱟᱱᱟᱜ ᱮᱠᱥᱮᱱ ᱮ ᱦᱟᱛᱟᱣ ᱫᱟᱲᱮᱭᱟᱜᱼᱟ? ᱪᱮᱫ ᱥᱚᱝᱵᱤᱫᱷᱟᱱ ᱟᱹᱭᱤᱱ ᱠᱟᱹᱱᱩᱱ ᱵᱤᱨᱩᱫᱽ ᱨᱮ ᱡᱟᱦᱟᱱᱟᱜ ᱥᱴᱮᱯ ᱮ ᱦᱟᱛᱟᱣ ᱫᱟᱲᱮᱭᱟᱜᱼᱟ? ᱛᱚ ᱡᱩᱫᱤ ᱦᱟᱛᱟᱣ ᱫᱟᱲᱮᱭᱟᱜᱼᱟ, ᱡᱩᱫᱤ ᱚᱱᱠᱟᱱᱟᱜ ᱦᱚᱸ ᱟᱹᱭᱤᱱ ᱢᱮᱱᱟᱜᱼᱟ ᱥᱮ ᱚᱱᱠᱟ ᱟᱯᱮ ᱯᱮ ᱧᱮᱞ ᱩᱨᱩᱢᱮᱜᱼᱟ, ᱛᱚᱵᱮ ᱠᱷᱟᱱ ᱫᱚ ᱠᱚᱢᱮᱱᱴ ᱠᱟᱛᱮ ᱞᱟᱹᱭ ᱛᱟᱵᱚᱱ ᱯᱮ, ᱯᱟᱞᱮ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ, ᱱᱤᱭᱟᱹ ᱦᱩᱭ ᱫᱟᱲᱮ ᱠᱚᱜᱼᱟ ᱡᱮ ᱩᱱᱤ ᱱᱚᱣᱟᱭ ᱟᱱᱫᱳᱞᱚᱱ ᱠᱮᱭᱟ, ᱢᱮᱱ ᱠᱮᱭᱟ ᱡᱮ ᱱᱚᱝᱠᱟ ᱦᱩᱭᱩᱜ ᱢᱟ ᱡᱮ ᱟᱹᱫᱤᱵᱟᱹᱥᱤ ᱡᱮᱢᱚᱱ ᱫᱤᱠᱩ ᱨᱮᱠᱚ ᱡᱟᱶᱟᱭᱚᱜ ᱠᱟᱱᱟ, ᱛᱚ ᱚᱱᱟ ᱫᱚ ᱩᱱᱠᱩᱣᱟᱜ ᱟᱹᱫᱤᱵᱟᱹᱥᱤᱭᱟᱹᱛ ᱫᱚ ᱡᱮᱢᱚᱱ ᱪᱟᱵᱟᱜ᱾ ᱱᱚᱜᱼᱚ ᱱᱤᱭᱟᱹ ᱫᱚ ᱩᱱᱤ ᱟᱱᱫᱳᱞᱚᱱ ᱫᱚᱭ ᱫᱟᱲᱮᱭᱟᱜ ᱠᱮ ᱜᱮᱭᱟ, ᱢᱮᱱᱠᱷᱟᱱ ᱮᱴᱟᱜᱟᱜ ᱫᱚ ᱤᱧ ᱞᱮᱠᱟ ᱛᱮᱫᱚ ᱯᱟᱞᱮ ᱵᱟᱭ ᱫᱟᱲᱮᱭᱟᱜᱼᱟ᱾ ᱟᱨ ᱡᱟᱦᱟᱸᱭ ᱡᱟᱦᱟᱸᱭ ᱵᱟᱦᱨᱮ ᱠᱷᱚᱱ ᱡᱟᱦᱟᱸᱭ ᱢᱩᱥᱞᱟᱹ ᱱᱚᱰᱮ ᱠᱚ ᱦᱤᱡᱩᱜ ᱠᱟᱱᱟ ᱥᱮ ᱩᱱᱠᱩ ᱡᱚᱱᱥᱚᱝᱠᱷᱟ ᱵᱟᱲᱦᱟᱜ ᱠᱟᱱ ᱛᱟᱠᱚᱣᱟ, ᱚᱱᱟ ᱨᱮᱦᱚᱸ ᱩᱱᱟᱹᱜ ᱡᱟᱹᱥᱛᱤ ᱫᱳᱥ ᱫᱚ ᱱᱩᱭᱟᱜ ᱫᱚ ᱵᱟᱹᱧ ᱧᱮᱞ ᱩᱨᱩᱢᱮᱫ ᱦᱟᱸᱜ᱾ ᱪᱮᱫᱟᱜ ᱥᱮ ᱱᱚᱣᱟ ᱠᱷᱚᱱ ᱞᱟᱦᱟ ᱮᱠᱮᱱ ᱱᱩᱭᱟᱜ ᱥᱚᱨᱠᱟᱨ ᱜᱮ ᱛᱟᱦᱮᱸ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱠᱷᱚᱱ ᱞᱟᱦᱟ ᱵᱷᱟᱨᱚᱛ ᱡᱚᱱᱚᱛᱟ ᱯᱟᱨᱴᱤᱭᱟᱜ ᱥᱚᱨᱠᱟᱨ ᱛᱟᱦᱮᱸ ᱠᱟᱱᱟ, ᱟᱨ ᱵᱷᱟᱨᱚᱛ ᱡᱚᱱᱚᱛᱟ ᱯᱟᱨᱴᱤᱭᱟᱜ ᱥᱚᱨᱠᱟᱨ ᱜᱮ ᱢᱟ ᱡᱷᱟᱲᱠᱷᱚᱸᱰ ᱨᱮᱢᱟ ᱟᱹᱰᱤ ᱡᱟᱹᱥᱛᱤ ᱛᱟᱦᱮᱸ ᱠᱟᱱ᱾ ᱚᱱᱟ ᱤᱭᱟᱹᱛᱮ ᱪᱤᱠᱟᱹᱛᱮ ᱱᱩᱭ ᱫᱚ ᱩᱱᱟᱹᱜ ᱫᱳᱥ ᱫᱚᱢ ᱢᱟᱱᱟᱣ ᱫᱟᱲᱮᱭᱟᱭᱟ ᱡᱮ ᱡᱷᱟᱲᱠᱷᱚᱸᱰ ᱢᱩᱠᱛᱤ ᱢᱳᱨᱪᱟ ᱠᱷᱟᱹᱛᱤᱨ ᱛᱮᱜᱮ ᱱᱚᱰᱮ ᱦᱟᱸᱜ ᱢᱩᱥᱞᱟᱹ ᱠᱚᱣᱟᱜ ᱡᱚᱱᱥᱚᱝᱠᱷᱟ ᱦᱚᱲ ᱞᱮᱠᱷᱟ ᱵᱟᱹᱲᱛᱤᱜ ᱠᱟᱱᱟ, ᱥᱮ ᱩᱱᱠᱩ ᱠᱚ ᱱᱚᱰᱮ ᱡᱟᱦᱟᱸ ᱢᱩᱠᱷᱤᱭᱟᱹ ᱠᱚᱨᱮ ᱠᱚ ᱩᱱᱤ ᱠᱷᱟᱹᱛᱤᱨ ᱛᱮᱜᱮ ᱠᱚ ᱡᱤᱛᱠᱟᱹᱨᱚᱜ ᱠᱟᱱᱟ, ᱢᱩᱠᱷᱤᱭᱟᱹ ᱨᱮ ᱥᱮ ᱥᱚᱨᱯᱚᱧᱪ ᱨᱮ, ᱯᱚᱧᱪᱟᱭᱮᱛ ᱥᱚᱢᱤᱛᱤ ᱥᱚᱫᱚᱥᱥᱚ ᱨᱮ ᱥᱮ ᱡᱤᱞᱟ ᱯᱚᱨᱤᱥᱚᱫᱽ ᱨᱮ ᱥᱮ ᱟᱨᱦᱚᱸ ᱱᱚᱣᱟ ᱨᱮ ᱡᱟᱦᱟᱸ ᱠᱚ ᱛᱤᱸᱜᱩᱱ ᱠᱟᱱᱟ, ᱡᱷᱟᱲᱠᱷᱚᱸᱰ ᱢᱩᱠᱛᱤ ᱢᱳᱨᱪᱟ ᱠᱷᱟᱹᱛᱤᱨ ᱛᱮᱠᱚ ᱛᱤᱸᱜᱩᱱ ᱠᱟᱱᱟ, ᱱᱚᱣᱟ ᱫᱚ ᱫᱳᱥ ᱮᱢᱚᱜ ᱫᱚ ᱵᱟᱝ ᱴᱷᱤᱠᱟ᱾ ᱛᱚᱵᱮ ᱴᱷᱤᱠ ᱜᱮᱭᱟ, ᱤᱧ ᱫᱚ ᱡᱟᱦᱟᱸ ᱱᱚᱣᱟ ᱵᱷᱤᱰᱤᱭᱳ ᱡᱟᱦᱟᱸᱧ ᱵᱮᱱᱟᱣ ᱠᱮᱜᱼᱟ, ᱱᱚᱣᱟ ᱫᱚ ᱤᱧ ᱫᱚ ᱥᱟᱯᱳᱨᱴ ᱞᱟᱹᱜᱤᱫ ᱫᱚ ᱵᱟᱹᱧ ᱵᱮᱱᱟᱣ ᱠᱮᱜᱼᱟ ᱡᱮ ᱡᱷᱟᱲᱠᱷᱚᱸᱰ ᱢᱩᱠᱛᱤ ᱢᱳᱨᱪᱟᱧ ᱥᱟᱯᱳᱨᱴ ᱟᱭ ᱠᱟᱱᱟ᱾ ᱵᱤᱪᱠᱚᱢ ᱡᱟᱦᱟᱸ ᱥᱟᱹᱨᱤᱭᱟᱜ ᱠᱟᱱᱟ, ᱚᱱᱟ ᱨᱚᱲ ᱞᱟᱹᱜᱤᱫ ᱤᱧ ᱱᱚᱣᱟ ᱫᱚᱧ ᱵᱮᱱᱟᱣ ᱠᱮᱜᱼᱟ᱾ ᱛᱚ ᱟᱯᱮ ᱪᱮᱫ ᱞᱮᱠᱟ ᱯᱮ ᱵᱩᱡᱷᱟᱹᱣᱮᱜᱼᱟ ᱤᱧᱟᱹᱜ ᱠᱟᱛᱷᱟ ᱨᱮ? ᱟᱯᱮ ᱨᱮᱵᱮᱱ ᱢᱮᱱᱟᱜ ᱯᱮᱭᱟ ᱥᱮ ᱵᱟᱹᱱᱩᱜ ᱯᱮᱭᱟ, ᱥᱮ ᱟᱯᱮ ᱪᱮᱫ ᱯᱮ ᱵᱩᱡᱷᱟᱹᱣᱮᱜᱼᱟ, ᱪᱮᱫ ᱯᱮ ᱦᱩᱫᱤᱥᱮᱜᱼᱟ, ᱚᱱᱟ ᱠᱚᱢᱮᱱᱴ ᱠᱟᱛᱮ ᱟᱨᱦᱚᱸ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾